ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ, ᱟᱹᱰᱤ ᱠᱷᱟᱹᱱᱫᱽᱨᱤᱧ ᱫᱩᱞᱟᱹᱲ ᱛᱮ ᱡᱚᱛᱚ ᱠᱚ ᱡᱤᱥᱩ ᱢᱟᱨᱟᱝ ᱡᱟᱭ ᱢᱟᱹᱥᱤ ᱠᱤ᱾ ᱤᱥᱚᱨ ᱵᱟᱵᱟᱣᱟᱜ ᱫᱟᱭᱟ ᱟᱨ ᱫᱩᱞᱟᱹᱲ ᱛᱮᱦᱮᱧ ᱟᱵᱚ ᱡᱚᱛᱚ ᱠᱚᱨᱮ ᱢᱮᱱᱟᱜᱼᱟ᱾ ᱚᱱᱟ ᱤᱭᱟᱹᱛᱮ ᱩᱱᱤᱭᱟᱜ ᱠᱟᱛᱷᱟ ᱟᱸᱡᱚᱢ ᱞᱟᱹᱜᱤᱫ ᱛᱮᱦᱮᱧ ᱟᱨ ᱢᱤᱫ ᱫᱷᱟᱣ ᱢᱚᱱ ᱠᱚᱵᱚᱱ ᱥᱟᱯᱲᱟᱣ ᱟᱠᱟᱫ ᱛᱟᱵᱚᱱᱟ ᱟᱨ ᱟᱹᱛ ᱟᱨ ᱚᱠᱛᱮ ᱵᱚᱱ ᱧᱟᱢ ᱠᱟᱜᱼᱟ᱾ ᱩᱱᱤᱭᱟᱜ ᱠᱟᱛᱷᱟ ᱠᱚ ᱟᱸᱡᱚᱢ ᱠᱟᱛᱮ ᱟᱵᱚᱣᱟᱜ ᱢᱚᱱ ᱚᱱᱛᱚᱨ ᱠᱚ ᱡᱮᱢᱚᱱ ᱵᱚᱱ ᱥᱟᱯᱷᱟᱭ ᱟᱨ ᱟᱵᱚᱣᱟᱜ ᱢᱚᱱ ᱚᱱᱛᱚᱨ ᱨᱮ ᱩᱱᱤᱭᱟᱜ ᱥᱚᱱᱚᱛ ᱠᱟᱛᱷᱟ ᱠᱚᱵᱚᱱ ᱫᱚᱦᱚᱭ᱾ ᱟᱨ ᱚᱱᱠᱟ ᱞᱮᱠᱟᱛᱮ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱢᱤᱫᱴᱮᱡ ᱢᱟᱨᱥᱟᱞ ᱨᱮᱱ ᱜᱤᱫᱽᱨᱟᱹ ᱠᱚᱵᱚᱱ ᱦᱩᱭᱩᱜ, ᱥᱮ ᱢᱟᱨᱥᱟᱞ ᱟᱵᱚ ᱠᱷᱚᱡ ᱵᱟᱝ ᱵᱤᱨᱚᱜ, ᱚᱱᱠᱟ ᱤᱥᱚᱨ ᱛᱮᱦᱮᱧ ᱟᱡ ᱨᱮᱱ ᱜᱤᱫᱽᱨᱟᱹ ᱠᱚ ᱴᱷᱮᱡ ᱠᱷᱚᱡ ᱮ ᱟᱥᱚᱜ ᱠᱟᱱᱟ᱾ ᱟᱫᱚ ᱛᱮᱦᱮᱧᱟᱜ ᱱᱚᱣᱟ ᱵᱷᱤᱰᱤᱭᱳ ᱠᱚ ᱦᱚᱛᱮ ᱛᱮ ᱢᱤᱫᱴᱮᱡ ᱵᱤᱥᱮᱥ ᱠᱟᱛᱷᱟ ᱵᱚᱱ ᱟᱸᱡᱚᱢᱟ, ᱟᱨ ᱚᱱᱟ ᱠᱟᱛᱷᱟ ᱫᱚ ᱛᱮᱦᱮᱧ ᱱᱚᱣᱟ ᱜᱮᱵᱚᱱ ᱪᱮᱫᱟ ᱡᱮ ᱠᱤ ᱱᱚᱜᱼᱚᱭ ᱫᱷᱟᱹᱨᱛᱤ ᱱᱤᱛᱚᱜ ᱛᱟᱲᱟᱢ ᱴᱩᱰᱟᱹᱝ ᱨᱮ ᱡᱟᱦᱟᱸᱭ ᱛᱩᱞᱩᱡ ᱡᱟᱦᱟᱱᱟᱜ ᱟᱵᱚᱣᱟᱜ ᱮᱯᱮᱨ ᱦᱮᱸᱰᱮᱡ ᱦᱩᱭ ᱜᱚᱫᱚᱜ ᱠᱟᱱᱟ, ᱦᱚᱭᱛᱚ ᱯᱟᱥᱮᱡ ᱨᱚᱲ ᱨᱚᱲ ᱛᱮ, ᱯᱟᱥᱮᱡ ᱠᱟᱹᱢᱤ ᱠᱟᱹᱢᱤ ᱛᱮ ᱡᱟᱦᱟᱱᱟᱜ ᱢᱤᱫᱴᱮᱡ ᱡᱷᱚᱜᱽᱲᱟ ᱦᱩᱭ ᱜᱚᱫᱚᱜ ᱠᱟᱱᱟ, ᱡᱟᱦᱟᱱᱟᱜ ᱢᱤᱫᱴᱮᱡ ᱢᱚᱱ ᱢᱩᱴᱟᱣ ᱦᱩᱭ ᱜᱚᱫᱚᱜ ᱠᱟᱱᱟ᱾ ᱟᱫᱚ ᱟᱢ ᱞᱟᱹᱜᱤᱫ ᱡᱟᱦᱟᱸᱭ ᱡᱩᱫᱤ ᱵᱟᱹᱲᱤᱡ ᱮ ᱠᱟᱹᱢᱤ ᱠᱮᱫ ᱠᱷᱟᱡ, ᱛᱚᱵᱮ ᱵᱚᱫᱚᱞ ᱛᱮ ᱟᱢ ᱩᱱᱤ ᱪᱮᱫ ᱮᱢ ᱪᱤᱠᱟᱹᱣᱟᱭᱟ? ᱛᱤᱦᱤᱧ ᱟᱹᱰᱤ ᱰᱷᱮᱨ ᱵᱚᱭᱦᱟ ᱢᱤᱥᱨᱟ ᱱᱚᱝᱠᱟ ᱠᱚ ᱧᱟᱢᱚᱜᱚᱜ ᱠᱟᱱᱟ, ᱵᱚᱞᱮ ᱟᱡ ᱪᱮᱫ ᱮ ᱪᱤᱠᱟᱹ ᱠᱮᱫ, ᱩᱱᱤ ᱟᱨᱦᱚᱸᱭ ᱚᱱᱠᱟ ᱦᱟᱞᱟᱣᱟᱭᱟ᱾ ᱛᱚᱵᱮ ᱱᱚᱣᱟ ᱵᱤᱥᱚᱭ ᱛᱮᱜᱮ ᱛᱮᱦᱮᱧᱟᱜ ᱵᱷᱤᱰᱤᱭᱳ ᱨᱮ ᱟᱵᱚᱧ ᱞᱟᱹᱭ ᱵᱚᱱᱟ᱾ ᱟᱫᱚ ᱢᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ ᱟᱨ ᱟᱞᱚᱢ ᱥᱠᱤᱯᱟ, ᱟᱞᱚᱢ ᱜᱷᱟᱥᱟᱣ ᱯᱟᱨᱚᱢᱟ᱾ ᱟᱨ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱡᱩᱫᱤ ᱛᱮᱦᱮᱧ ᱦᱟᱹᱵᱤᱡ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ᱾ ᱟᱨ ᱚᱱᱮ ᱵᱮᱞ ᱟᱭᱠᱚᱱ ᱵᱟᱴᱚᱱ ᱚᱱᱮ ᱥᱟᱭᱤᱰ ᱨᱮ ᱛᱟᱦᱮᱱᱟ, ᱚᱱᱟ ᱫᱚ ᱚᱞ ᱨᱮ ᱥᱤᱞᱮᱠᱴ ᱠᱟᱢ, ᱚᱱᱟ ᱛᱮᱫᱚ ᱡᱚᱛᱚ ᱵᱷᱤᱰᱤᱭᱳᱢ ᱧᱟᱢᱟ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱡᱟᱣᱜᱮ ᱟᱯᱮ ᱛᱮᱦᱮᱧ ᱛᱤᱱᱟᱹᱜ ᱯᱮ ᱱᱮᱦᱚᱨ ᱠᱟᱜ, ᱢᱤᱢᱤᱫ ᱠᱚ ᱠᱚᱭᱡᱚᱝ ᱨᱮᱞᱮ ᱫᱤᱥᱟᱹᱭᱮᱫ ᱯᱮ ᱠᱟᱱᱟ, ᱡᱮᱢᱚᱱ ᱟᱯᱮᱭᱟᱜ ᱜᱷᱟᱨᱚᱸᱡᱽ ᱨᱮ ᱤᱥᱚᱨ ᱟᱹᱰᱤ ᱥᱩᱞᱩᱠ ᱥᱟᱞᱟᱜ, ᱟᱹᱰᱤ ᱨᱟᱹᱥᱠᱟᱹ ᱥᱟᱞᱟᱜ ᱟᱯᱮ ᱡᱚᱛᱚ ᱢᱤᱞᱟᱹᱣ ᱠᱟᱛᱮ ᱯᱮ ᱜᱩᱱ ᱢᱟᱱᱟᱣ ᱰᱚᱵᱚᱜ ᱡᱚᱦᱟᱨ ᱫᱟᱲᱮᱭᱟᱜᱼᱟ, ᱥᱮ ᱤᱥᱚᱨᱟᱜ ᱢᱤᱫᱴᱤᱡ ᱢᱟᱨᱟᱝ ᱠᱟᱹᱢᱤ ᱠᱚ ᱟᱯᱮ ᱯᱮ ᱧᱮᱞ ᱫᱟᱲᱮᱭᱟᱜᱼᱟ᱾ ᱟᱯᱮᱭᱟᱜ ᱜᱷᱟᱨᱚᱸᱡᱽ ᱨᱮ ᱢᱤᱫᱴᱤᱡ ᱜᱩᱦᱟᱣ ᱟᱱᱟᱜ ᱜᱷᱟᱨᱚᱸᱡᱽ ᱦᱩᱭᱩᱜ, ᱚᱱᱠᱟ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱛᱚᱵᱮ ᱫᱮᱞᱟ ᱵᱟᱝ ᱵᱤᱞᱚᱢ ᱠᱟᱛᱮ ᱛᱮᱦᱮᱧᱟᱜ ᱱᱚᱣᱟ ᱵᱷᱤᱰᱤᱭᱳ ᱨᱮᱭᱟᱜ ᱵᱤᱥᱮᱥ ᱠᱟᱛᱷᱟ ᱫᱮᱞᱟ ᱵᱚᱱ ᱟᱸᱡᱚᱢᱟ᱾ ᱛᱮᱦᱮᱧ ᱤᱥᱟᱹᱭ ᱵᱚᱭᱦᱟ ᱢᱤᱥᱨᱟ ᱠᱚ, ᱛᱮᱦᱮᱧ ᱪᱮᱫ ᱞᱮᱠᱟ ᱟᱵᱚ ᱪᱟᱹᱞᱤ ᱪᱚᱞᱚᱱ ᱦᱩᱭᱩᱜ ᱛᱟᱵᱚᱱᱟ ᱮᱴᱟᱜ ᱠᱚ ᱞᱟᱹᱜᱤᱫ ᱛᱮ, ᱟᱵᱚᱨᱮᱱ ᱵᱟᱹᱭᱨᱤ ᱠᱚ ᱞᱟᱹᱜᱤᱫ ᱛᱮ, ᱥᱮ ᱟᱵᱚ ᱪᱮᱫ ᱠᱚ ᱠᱟᱹᱢᱤ ᱟᱵᱚᱱ ᱠᱟᱱ, ᱥᱮ ᱪᱮᱫ ᱞᱮᱠᱟ ᱠᱚ ᱵᱟᱹᱲᱤᱡ ᱠᱚ ᱠᱟᱹᱢᱤ ᱟᱵᱚᱱ ᱠᱟᱱ, ᱚᱱᱠᱟ ᱪᱮᱫ ᱪᱤᱠᱟᱭ ᱦᱩᱭᱩᱜᱼᱟ ᱛᱮᱦᱮᱧ ᱵᱚᱫᱚᱞ ᱛᱮ? ᱫᱮᱞᱟ ᱤᱥᱚᱨᱟᱜ ᱠᱟᱛᱷᱟ ᱠᱷᱚᱡ ᱵᱚᱱ ᱪᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱵᱚ ᱠᱚᱫᱚ ᱢᱟᱹᱥᱤ ᱨᱮᱱ ᱜᱤᱫᱽᱨᱟᱹ ᱠᱚ ᱠᱟᱱᱟ ᱵᱚᱱ, ᱢᱟᱹᱥᱤ ᱨᱮᱱ ᱵᱤᱥᱣᱟᱹᱥᱤ ᱠᱚ ᱠᱟᱱᱟ ᱵᱚᱱ᱾ ᱟᱨ ᱢᱟᱹᱥᱤ ᱨᱮᱱ ᱵᱤᱥᱣᱟᱹᱥᱤ ᱠᱚᱫᱚ ᱩᱱᱠᱩ ᱠᱚ ᱠᱟᱱᱟ ᱠᱚ, ᱚᱠᱚᱭ ᱤᱥᱚᱨᱟᱜ ᱠᱟᱛᱷᱟ ᱟᱯᱱᱟᱨ ᱢᱚᱱ ᱚᱱᱛᱚᱨ ᱨᱮᱭ ᱫᱚᱦᱚᱭᱮᱫ ᱠᱟᱱ᱾ ᱛᱮᱦᱮᱧ ᱜᱤᱨᱡᱟᱹ ᱫᱮᱣᱟ ᱥᱮᱣᱟ ᱵᱚᱱ ᱪᱟᱞᱟᱜ ᱠᱟᱱᱟ, ᱠᱚᱭᱡᱚᱝ ᱢᱤᱴᱤᱝ ᱨᱮᱵᱚᱱ ᱪᱟᱞᱟᱜ ᱠᱟᱱᱟ, ᱟᱨ ᱵᱷᱟᱜᱮ ᱵᱷᱟᱜᱮ ᱞᱟᱹᱴᱩ ᱞᱟᱹᱴᱩᱣᱟᱜ ᱥᱚᱵᱷᱟ ᱠᱚ ᱦᱩᱭᱩᱜ ᱠᱟᱱ ᱛᱟᱵᱚᱱᱟ᱾ ᱚᱸᱰᱮ ᱤᱥᱚᱨ ᱨᱮᱱ ᱜᱩᱛᱤ ᱠᱚᱠᱚ ᱦᱤᱡᱩᱜ ᱠᱟᱱᱟ ᱥᱟᱺᱜᱤᱧ ᱥᱟᱺᱜᱤᱧ ᱡᱟᱭᱜᱟ ᱠᱷᱚᱡ, ᱟᱨ ᱢᱟᱨᱟᱝ ᱢᱟᱨᱟᱝ ᱜᱩᱛᱤ ᱠᱚᱠᱚ ᱦᱤᱡᱩᱜ ᱠᱟᱱᱟ, ᱚᱠᱚᱭ ᱠᱚ ᱨᱮᱫᱚ ᱤᱥᱚᱨᱟᱜ ᱠᱟᱛᱷᱟ ᱠᱚ ᱟᱹᱰᱤ ᱰᱷᱮᱨ ᱵᱟᱰᱟᱭ ᱢᱮᱱᱟᱜ, ᱟᱨ ᱩᱱᱠᱩ ᱠᱚ ᱦᱚᱛᱮ ᱛᱮ ᱛᱮᱦᱮᱧ ᱟᱵᱚ ᱠᱚᱵᱚᱱ ᱪᱮᱫ ᱮᱫ ᱠᱟᱱ, ᱥᱮ ᱢᱤᱫᱴᱮᱱ ᱟᱵᱚᱨᱮᱱ ᱟᱹᱭᱩᱨ ᱠᱚ ᱠᱟᱱᱟ ᱠᱚ᱾ ᱛᱚᱵᱮ ᱩᱱᱠᱩ ᱠᱚ ᱦᱚᱛᱮ ᱛᱮ ᱥᱮ ᱟᱵᱚ ᱤᱥᱚᱨᱟᱜ ᱠᱟᱛᱷᱟ ᱯᱟᱲᱦᱟᱣ ᱠᱟᱛᱮ ᱥᱮ ᱟᱵᱚᱣᱟᱜ ᱢᱤᱫᱴᱤᱡ ᱢᱟᱹᱥᱤᱦᱤ ᱪᱟᱹᱞᱤ ᱪᱚᱞᱚᱱ ᱚᱠᱟ ᱛᱮᱦᱮᱧ ᱢᱮᱱᱟᱜ, ᱚᱱᱟᱨᱮ ᱛᱮᱦᱮᱧ ᱟᱵᱚ ᱵᱚᱱ ᱛᱟᱲᱟᱢ ᱫᱟ᱾ ᱢᱮᱱᱠᱷᱟᱡ ᱱᱚᱣᱟ ᱛᱟᱲᱟᱢ ᱛᱟᱲᱟᱢ ᱨᱮ ᱪᱮᱫ ᱦᱩᱭᱩᱜ ᱠᱟᱱᱟ? ᱜᱷᱟᱨᱚᱸᱡᱽ ᱨᱮ, ᱟᱛᱳ ᱚᱲᱟᱜ ᱨᱮ, ᱥᱮ ᱡᱟᱦᱟᱸ ᱡᱟᱭᱜᱟ, ᱡᱟᱦᱟᱸ ᱴᱷᱟᱹᱭ ᱨᱮᱜᱮ ᱛᱟᱦᱮᱱ ᱠᱟᱱᱟ ᱵᱚᱱ, ᱚᱸᱰᱮ ᱱᱚᱝᱠᱟᱱᱟᱜ ᱚᱠᱟ ᱚᱠᱛᱮ ᱟᱨ ᱥᱚᱢᱚᱭ ᱟᱵᱚᱣᱟᱜ ᱡᱤᱭᱚᱱ ᱨᱮ ᱦᱤᱡᱩᱜ ᱠᱟᱱᱟ, ᱵᱚᱞᱮ ᱟᱵᱚ ᱩᱯᱚᱨ ᱛᱮ ᱚᱠᱚᱭ ᱪᱚ ᱟᱢ ᱞᱟᱹᱜᱤᱫ ᱵᱟᱹᱲᱤᱡ ᱟᱜ ᱠᱟᱹᱢᱤ ᱠᱮᱫᱟ᱾ ᱯᱟᱥᱮᱡ ᱡᱟᱦᱟᱱᱟᱜ ᱫᱟᱨᱮᱢ ᱨᱚᱦᱚᱭ ᱠᱟᱜᱼᱟ, ᱯᱚᱦᱟᱢ ᱢᱚᱡᱽ ᱫᱟᱨᱮᱢ ᱨᱚᱦᱚᱭ ᱠᱟᱜ ᱛᱟᱦᱮᱸᱫ, ᱚᱱᱟ ᱦᱮᱡ ᱠᱟᱛᱮ ᱫᱟᱞ ᱨᱟᱹᱯᱩᱫ ᱠᱟᱜ ᱛᱟᱢᱟ, ᱥᱮ ᱠᱟᱛᱷᱟ ᱠᱟᱛᱷᱟ ᱛᱮ ᱪᱮᱫ ᱪᱚᱵᱮᱱ ᱡᱷᱚᱜᱽᱲᱟᱭᱮᱱ, ᱥᱮ ᱪᱮᱫ ᱪᱚᱭ ᱦᱟᱛᱟᱣ ᱠᱮᱫ ᱛᱟᱢ ᱟᱨ ᱚᱱᱟ ᱵᱟᱭ ᱮᱢ ᱨᱩᱣᱟᱹᱲᱟᱢ ᱠᱟᱱᱟ, ᱟᱫᱚ ᱟᱢ ᱵᱚᱫᱚᱞ ᱛᱮᱢ ᱨᱩᱦᱟᱹᱜ ᱫᱮ ᱠᱟᱱᱟ, ᱥᱮ ᱩᱱᱤᱭᱟᱜ ᱪᱮᱫ ᱪᱚᱢ ᱦᱟᱛᱟᱣ ᱞᱮᱫ ᱟᱨ ᱚᱱᱟ ᱵᱟᱢ ᱮᱢ ᱨᱩᱣᱟᱹᱲ ᱫᱟᱲᱮᱣᱟᱭ ᱠᱟᱱᱟ, ᱟᱨ ᱚᱱᱠᱟ ᱚᱱᱠᱟᱛᱮ ᱡᱷᱚᱜᱽᱲᱟ ᱦᱩᱭᱩᱜ ᱠᱟᱱᱟ᱾ ᱛᱚᱵᱮ ᱟᱢ ᱞᱟᱹᱜᱤᱫ ᱩᱱᱤ ᱵᱟᱹᱲᱤᱡ ᱟᱜ ᱠᱟᱹᱢᱤᱭᱮᱫᱟ, ᱩᱱᱤ ᱦᱚᱲ ᱫᱚ ᱟᱢ ᱞᱟᱹᱜᱤᱫ ᱵᱟᱹᱲᱤᱡ ᱟᱜ ᱠᱟᱹᱢᱤ ᱠᱮᱫᱟ, ᱮᱠᱫᱚᱢᱮ ᱨᱩᱦᱟᱹᱫ ᱠᱮᱫ ᱢᱮᱭᱟ ᱟᱨ ᱢᱚᱱ ᱨᱮ ᱟᱹᱰᱤ ᱫᱩᱠ ᱮᱢ ᱟᱹᱭᱠᱟᱹᱣ ᱠᱮᱫᱟ᱾ ᱛᱚᱵᱮ ᱵᱚᱫᱚᱞ ᱛᱮ ᱟᱢ ᱪᱮᱫ ᱮᱢ ᱪᱮᱠᱟᱭᱟ? ᱛᱮᱦᱮᱧ ᱱᱚᱣᱟ ᱵᱟᱰᱟᱭ ᱟᱹᱰᱤ ᱡᱟᱹᱨᱩᱲ ᱜᱮᱭᱟ᱾ ᱥᱮ ᱮᱠᱫᱚᱢ ᱟᱯᱱᱟᱨ ᱵᱩᱡᱷᱟᱹᱣ ᱛᱮᱜᱮ ᱥᱮ ᱨᱟᱸᱜᱟᱣ ᱛᱮ ᱮᱠᱫᱚᱢ ᱩᱱᱤ ᱦᱚᱸ ᱴᱷᱮᱸᱜᱟ ᱥᱟᱵ ᱠᱟᱛᱮᱢ ᱫᱟᱞᱮᱭᱟ? ᱵᱟᱝ, ᱚᱱᱠᱟ ᱛᱮᱦᱮᱧ ᱢᱟᱹᱥᱤᱦᱤ ᱥᱚᱵᱷᱟᱣ ᱵᱟᱝ ᱠᱟᱱ ᱛᱟᱵᱚᱱᱟ, ᱢᱟᱹᱥᱤᱦᱤ ᱪᱟᱹᱞᱤ ᱪᱚᱞᱚᱱ ᱚᱱᱠᱟ ᱟᱵᱚᱣᱟᱜ ᱵᱟᱝ ᱠᱟᱱ ᱛᱟᱵᱚᱱᱟ᱾ ᱡᱩᱫᱤ ᱚᱱᱠᱟ ᱵᱚᱱ ᱥᱚᱫᱚᱨᱮᱫ ᱠᱟᱱ ᱠᱷᱟᱡ, ᱛᱚᱵᱮ ᱧᱩᱛ ᱨᱮᱱ ᱵᱚᱭᱦᱟ ᱢᱤᱥᱨᱟ, ᱮᱴᱟᱜ ᱯᱚᱨᱡᱟᱹᱛ ᱨᱮᱱ ᱵᱚᱭᱦᱟ ᱢᱤᱥᱨᱟ ᱠᱚ, ᱮᱴᱟᱜ ᱫᱷᱚᱨᱚᱢ ᱨᱮᱱ ᱵᱚᱭᱦᱟ ᱢᱤᱥᱨᱟ ᱠᱚ, ᱟᱨ ᱟᱵᱚᱨᱮ ᱡᱟᱦᱟᱱ ᱵᱷᱮᱜᱟᱨ ᱫᱚ ᱵᱟᱹᱱᱩᱜᱼᱟ, ᱧᱩᱛ ᱟᱨ ᱢᱟᱨᱥᱟᱞ ᱨᱮ ᱡᱟᱦᱟᱱ ᱵᱷᱮᱜᱟᱨ ᱫᱚ ᱵᱟᱹᱱᱩᱜᱼᱟ᱾ ᱫᱮᱞᱟ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ ᱟᱨ ᱵᱚᱱ ᱪᱮᱫᱟ ᱛᱮᱦᱮᱧ᱾ ᱯᱟᱲᱦᱟᱣ ᱵᱚᱱ ᱨᱳᱢᱤ ᱠᱚ ᱞᱟᱹᱜᱤᱫ ᱯᱟᱹᱣᱩᱞ ᱟᱯᱚᱥᱛᱚᱞᱟᱜ ᱪᱤᱴᱷᱤ 12 ᱦᱟᱹᱴᱤᱧ, ᱯᱟᱲᱦᱟᱣ ᱛᱮᱫ ᱫᱚ 19 ᱠᱟᱹᱞᱤ, 20 ᱠᱟᱹᱞᱤ ᱟᱨ 21 ᱠᱟᱹᱞᱤ ᱵᱚᱱ ᱯᱟᱲᱦᱟᱣᱟ᱾ ᱦᱤᱱᱫᱤ ᱛᱤᱧ ᱯᱟᱲᱦᱟᱣ ᱛᱟᱵᱚᱱᱟ ᱟᱨ ᱥᱟᱱᱛᱷᱟᱞᱤ ᱛᱮ ᱵᱷᱮᱫ ᱤᱧ ᱵᱷᱟᱸᱜᱟᱣ ᱛᱟᱵᱚᱱᱟ᱾ ᱟᱨ ᱡᱩᱫᱤ ᱟᱢ ᱴᱷᱮᱡ ᱦᱚᱸ ᱠᱟᱜᱚᱡᱽ ᱠᱚᱞᱚᱢ ᱢᱮᱱᱟᱜ ᱠᱷᱟᱡ ᱥᱮ ᱵᱟᱭᱵᱮᱞ ᱢᱮᱱᱟᱜ ᱠᱷᱟᱡ, ᱢᱟ ᱫᱤᱥᱟᱹ ᱫᱚᱦᱚ ᱠᱟᱢ, ᱡᱟᱦᱟᱸ ᱛᱤᱱᱨᱮ ᱥᱚᱢᱚᱭ ᱟᱨ ᱚᱠᱛᱮ ᱟᱢ ᱦᱚᱸᱢ ᱧᱟᱢᱟ, ᱟᱢ ᱦᱚᱸ ᱠᱷᱟᱹᱴᱤ ᱜᱮ ᱯᱟᱲᱦᱟᱣ ᱢᱮ᱾ ᱱᱚᱝᱠᱟ ᱚᱞ ᱠᱟᱱᱟ, हे प्रियो, बदला न लेना, परंतु परमेश्वर के क्रोध को अवसर दो, क्योंकि लिखा है, बदला लेना मेरा काम है। प्रभु कहता है, मैं ही बदला दूंगा। परंतु यदि तेरा बैरी भूखा हो तो उससे खाना खिला, यदि प्यासा हो तो उससे पानी पिला, क्योंकि ऐसा करने से तू उसके सिर पर आग के अंगारों के ढेर लगाएगा। बुराई से ना हारो, परंतु भलाई से बुराई को जीत लो। ᱱᱚᱰᱮ ᱢᱮᱱᱫᱟ, ᱮ ᱫᱩᱞᱟᱹᱲᱤᱭᱟᱹ ᱠᱚ, ᱟᱞᱚᱯᱮ ᱦᱟᱞᱟ ᱨᱩᱣᱟᱹᱲᱟ᱾ ᱟᱢ ᱞᱟᱹᱜᱤᱫ ᱛᱮ ᱡᱟᱦᱟᱸᱭ ᱵᱟᱹᱲᱤᱡ ᱟᱜ ᱠᱟᱹᱢᱤ ᱠᱮᱫ ᱠᱷᱟᱡ, ᱟᱢ ᱡᱩᱫᱤ ᱢᱤᱫ ᱫᱚᱢᱮ ᱫᱟᱞ ᱠᱮᱫ ᱢᱮ ᱠᱷᱟᱡ, ᱥᱮ ᱟᱢᱟᱜ ᱨᱚᱦᱚᱭ ᱯᱚᱦᱟ ᱫᱟᱨᱮ ᱥᱮ ᱡᱟᱦᱟᱱᱟᱜ ᱵᱷᱤᱛ ᱯᱟᱹᱪᱨᱤ ᱥᱮ ᱡᱟᱦᱟᱱᱟᱜ ᱤᱴᱟᱹᱭ ᱴᱷᱮᱞᱟᱣ ᱧᱩᱨᱩ ᱠᱮᱫᱟ, ᱥᱮ ᱯᱟᱹᱪᱨᱤ ᱨᱟᱹᱯᱩᱫ ᱠᱮᱫ ᱛᱟᱢᱟ, ᱫᱮᱣᱟᱞᱮ ᱨᱟᱹᱯᱩᱫ ᱠᱮᱫ ᱛᱟᱢᱟ, ᱡᱟᱦᱟᱱᱟᱜ ᱨᱚᱦᱚᱭ ᱫᱟᱨᱮᱭ ᱨᱟᱹᱯᱩᱫ ᱠᱮᱫ ᱛᱟᱢᱟ, ᱛᱚᱵᱮ ᱟᱞᱚᱯᱮ ᱦᱟᱞᱟ ᱨᱩᱣᱟᱹᱲᱟ᱾ ᱟᱢ ᱡᱩᱫᱤ ᱵᱟᱹᱲᱤᱡ ᱟᱜ ᱨᱚᱲ ᱠᱮᱫ ᱢᱮ ᱠᱷᱟᱡ, ᱟᱞᱚᱢ ᱦᱟᱞᱟ ᱨᱩᱣᱟᱹᱲᱟ ᱵᱟᱹᱲᱤᱡ ᱨᱚᱲ ᱠᱟᱛᱮ᱾ ᱢᱮᱱᱫᱟᱭ, ᱟᱞᱚᱢ ᱦᱟᱞᱟ ᱨᱩᱣᱟᱹᱲᱟ᱾ ᱤᱥᱥᱚᱨ ᱟᱹᱛ ᱟᱨ ᱚᱠᱛᱮ ᱮᱢᱟᱭ ᱢᱮ ᱨᱟᱸᱜᱟᱜ ᱨᱮᱭᱟᱜ᱾ ᱱᱚᱰᱮ ᱢᱮᱱᱫᱟ, ᱛᱮᱦᱮᱧᱟᱜ ᱱᱚᱣᱟ ᱠᱟᱹᱞᱤ ᱨᱮ ᱢᱮᱱᱫᱟ, ᱤᱥᱥᱚᱨ ᱟᱹᱛ ᱟᱨ ᱚᱠᱛᱮ ᱮᱢᱟᱭ ᱢᱮ ᱨᱟᱸᱜᱟᱜ ᱨᱮᱭᱟᱜ᱾ ᱥᱟᱯᱷᱟ ᱥᱟᱹᱯᱷᱤ ᱱᱚᱰᱮ ᱚᱞ ᱠᱟᱱᱟ, परमेश्वर के क्रोध को अवसर दो, क्योंकि लिखा है, ᱢᱮᱱᱫᱟ ᱚᱞ ᱠᱟᱱᱟ, ᱢᱮᱱᱫᱟᱭ ᱵᱟᱫᱞᱟ ᱦᱟᱛᱟᱣ ᱫᱚ, ᱢᱮᱱᱫᱟᱭ ᱦᱟᱞᱟ ᱨᱩᱣᱟᱹᱲ ᱨᱮᱭᱟᱜ ᱠᱟᱹᱢᱤ ᱫᱚ ᱤᱥᱥᱚᱨᱟᱜ ᱠᱟᱱᱟ᱾ ᱛᱚᱵᱮ ᱱᱚᱣᱟ ᱠᱟᱹᱞᱤ ᱛᱮ ᱛᱮᱦᱮᱧ ᱯᱩᱥᱴᱟᱹᱣ ᱛᱮ ᱵᱟᱰᱟᱭᱚᱜ ᱠᱟᱱᱟ, ᱵᱚᱞᱮ ᱤᱥᱥᱚᱨ ᱵᱟᱵᱟ ᱦᱚᱸ ᱟᱵᱚ ᱞᱟᱹᱜᱤᱫ ᱡᱟᱦᱟᱸᱭ ᱡᱟᱦᱟᱱᱟᱜ ᱵᱟᱹᱲᱤᱡ ᱠᱚ ᱠᱟᱹᱢᱤᱭᱮᱫ ᱠᱟᱱ ᱠᱷᱟᱡ, ᱤᱥᱥᱚᱨ ᱵᱟᱵᱟ ᱦᱚᱸ ᱦᱟᱞᱟ ᱨᱩᱣᱟᱹᱲ ᱮ ᱢᱮᱱᱫᱟ᱾ ᱢᱮᱱᱫᱟ, ᱟᱫᱚ ᱚᱠᱛᱮ ᱜᱮ ᱵᱟᱵᱚᱱ ᱮᱢᱟᱭ ᱠᱟᱱᱟ ᱩᱱᱤ᱾ ᱟᱵᱚ ᱵᱚᱱ ᱢᱮᱱᱫᱟ, ᱛᱮᱦᱮᱧ ᱩᱱᱤ ᱨᱩᱦᱮᱫ ᱠᱮᱫ ᱢᱮᱭᱟ, ᱢᱮᱱᱫᱟ, ᱛᱩᱨᱟᱹᱛ ᱩᱱᱤᱧ ᱨᱩᱦᱮᱫᱮᱭᱟ ᱟᱨᱦᱚᱸ ᱵᱟᱹᱲᱤᱡ᱾ ᱩᱱᱤ ᱪᱮᱫ ᱮ ᱨᱚᱲ ᱠᱟᱜ, ᱚᱱᱟ ᱠᱷᱚᱱ ᱰᱚᱵᱚᱞ ᱵᱟᱹᱲᱤᱡ ᱟᱜ ᱤᱧ ᱨᱚᱲᱟ᱾ ᱩᱱᱤ ᱤᱧᱮ ᱫᱟᱞ ᱠᱟᱹᱫᱤᱧ ᱠᱷᱟᱡ, ᱢᱤᱫ ᱫᱚᱢᱮ ᱫᱟᱞ ᱠᱟᱹᱫᱤᱧ ᱠᱷᱟᱡ, ᱟᱡ ᱵᱟᱨ ᱫᱚᱢᱤᱧ ᱫᱟᱞᱮᱭᱟ᱾ ᱛᱩᱨᱟᱹᱛ ᱟᱵᱚ ᱦᱚᱸ ᱵᱟᱫᱞᱟ ᱦᱟᱛᱟᱣ ᱥᱟᱱᱟᱭᱮᱫ ᱵᱚᱱ ᱠᱟᱱᱟ, ᱛᱩᱨᱟᱹᱛ ᱦᱟᱞᱟ ᱨᱩᱣᱟᱹᱲ ᱥᱟᱱᱟᱭᱮᱫ ᱵᱚᱱ ᱠᱟᱱᱟ᱾ ᱢᱮᱱᱠᱷᱟᱱ ᱱᱚᱣᱟ ᱠᱟᱹᱞᱤ ᱨᱮ ᱛᱮᱦᱮᱧ ᱯᱩᱥᱴᱟᱹᱜ ᱠᱟᱱᱟ ᱱᱚᱣᱟ ᱠᱟᱛᱷᱟ ᱛᱮ, ᱵᱚᱞᱮ ᱤᱥᱥᱚᱨ ᱵᱟᱵᱟ ᱦᱚᱸ ᱟᱵᱚ ᱞᱟᱹᱜᱤᱫ ᱦᱟᱞᱟ ᱨᱩᱣᱟᱹᱲ ᱥᱟᱱᱟᱭᱮᱫᱮ ᱠᱟᱱᱟ᱾ ᱟᱫᱚ ᱩᱱᱤ ᱡᱮᱢᱚᱱ ᱟᱹᱛ ᱟᱨ ᱚᱠᱛᱮ ᱵᱚᱱ ᱮᱢᱟᱭ, ᱩᱱᱤ ᱚᱠᱛᱮ ᱵᱚᱱ ᱮᱢᱟᱣᱟᱭ ᱡᱮᱢᱚᱱ᱾ ᱢᱮᱱᱫᱟᱭ, ᱡᱩᱫᱤ ᱟᱢᱨᱮᱱ ᱵᱟᱹᱭᱨᱤ ᱚᱠᱚᱭ ᱟᱢ ᱞᱟᱹᱜᱤᱫ ᱵᱟᱹᱲᱤᱡ ᱮ ᱠᱟᱹᱢᱤᱭᱮᱫ ᱠᱟᱱ, ᱩᱱᱤ ᱡᱩᱫᱤ ᱟᱢᱟᱜ ᱵᱟᱹᱲᱤᱡ ᱮ ᱠᱟᱹᱢᱤ ᱠᱮᱫ ᱠᱷᱟᱡ ᱟᱨ ᱡᱩᱫᱤ ᱨᱮᱸᱜᱮᱡ ᱠᱮᱫᱮ ᱠᱷᱟᱡ, ᱢᱮᱱᱫᱟᱭ, ᱡᱚᱢᱟᱜ ᱮᱢᱟᱭ ᱢᱮ᱾ ᱚᱱᱠᱟ ᱥᱮᱫ ᱞᱮᱠᱟ ᱛᱮᱫᱚᱢ ᱪᱤᱠᱟᱭᱮᱫᱟ? ᱢᱮᱱᱫᱟᱭ, ᱩᱱᱤ ᱩᱯᱟᱹᱨ ᱛᱮ ᱚᱠᱟ ᱵᱮᱱ ᱡᱷᱚᱜᱽᱲᱟ ᱠᱚ ᱟᱨᱮᱢ ᱫᱟᱞ ᱠᱮᱭᱟ ᱥᱮ ᱩᱱᱤᱢ ᱦᱟᱹᱥᱩ ᱦᱚᱪᱚ ᱠᱮᱭᱟ, ᱩᱱᱤ ᱢᱮᱱᱫᱟᱭ ᱨᱮᱸᱜᱮᱡ ᱠᱮᱫᱮ ᱠᱷᱟᱡ ᱡᱚᱢᱟᱜ ᱮᱢᱟᱭ ᱢᱮ᱾ ᱚᱱᱠᱟ ᱥᱮᱫ ᱞᱮᱠᱟᱛᱮ ᱟᱢ ᱫᱚ ᱫᱟᱞ ᱠᱟᱛᱮ ᱪᱮᱫ ᱞᱮᱠᱟ ᱢᱤᱫᱴᱮᱢ ᱦᱟᱞᱟ ᱨᱩᱣᱟᱹᱲ ᱠᱮᱭᱟ, ᱚᱱᱠᱟ ᱢᱚᱡᱟᱜ ᱠᱟᱹᱢᱤ ᱥᱮᱫ ᱞᱮᱠᱟᱛᱮ ᱦᱟᱞᱟ ᱨᱩᱣᱟᱹᱲ ᱢᱮ᱾ ᱟᱨ ᱢᱮᱱᱫᱟ, ᱵᱟᱹᱲᱤᱡᱟᱜ ᱵᱚᱫᱚᱞ ᱛᱮ ᱟᱞᱚᱯᱮ ᱵᱟᱹᱲᱤᱡᱟ᱾ ᱡᱩᱫᱤ ᱟᱢᱮ ᱫᱟᱞ ᱠᱟᱜ ᱢᱮ ᱠᱷᱟᱡ ᱟᱞᱚᱢ ᱫᱟᱞ ᱨᱩᱣᱟᱹᱲᱮᱭᱟ, ᱢᱮᱱᱠᱷᱟᱱ ᱚᱱᱟ ᱵᱟᱹᱲᱤᱡᱟᱜ ᱵᱚᱫᱚᱞ ᱛᱮ ᱢᱚᱡᱟᱜ ᱠᱟᱹᱢᱤ ᱠᱟᱛᱮ ᱚᱱᱟ ᱵᱟᱹᱲᱤᱡᱟᱜ ᱫᱚ ᱡᱤᱛᱟᱹᱣ ᱯᱮ, ᱚᱱᱟ ᱵᱟᱹᱲᱤᱡᱟᱜ ᱨᱮ ᱡᱤᱛᱟᱹᱣ ᱯᱮ ᱧᱟᱢ ᱡᱮᱢᱚᱱ᱾ ᱛᱚᱵᱮ ᱱᱚᱣᱟ ᱯᱟᱴ ᱛᱮ, ᱱᱚᱣᱟ ᱠᱟᱹᱞᱤ ᱛᱮ ᱛᱮᱦᱮᱧ ᱯᱩᱥᱴᱟᱹᱜ ᱠᱟᱱᱟ, ᱟᱵᱚ ᱞᱟᱹᱜᱤᱫ ᱛᱮ ᱛᱮᱦᱮᱧ ᱟᱵᱚᱣᱟᱜ ᱜᱷᱟᱨᱚᱸᱡᱽ ᱨᱮ, ᱟᱵᱚ ᱟᱛᱳ ᱚᱲᱟᱜ ᱨᱮ, ᱥᱮ ᱡᱟᱦᱟᱸ ᱡᱟᱭᱜᱟ, ᱡᱟᱦᱟᱸ ᱴᱷᱟᱹᱭ ᱨᱮᱜᱮ ᱟᱵᱚ ᱞᱟᱹᱜᱤᱫ ᱛᱮ ᱡᱟᱦᱟᱸᱭ ᱡᱟᱦᱟᱱᱟᱜ ᱵᱟᱹᱲᱤᱡ ᱠᱟᱹᱢᱤᱭᱮᱫ ᱠᱟᱱ ᱠᱷᱟᱡ, ᱩᱱᱤ ᱡᱚᱵᱟᱵ ᱛᱮᱫᱚ ᱵᱟᱵᱚᱱ ᱦᱟᱞᱟ ᱨᱩᱣᱟᱹᱲᱟ᱾ ᱟᱵᱚ ᱠᱚᱭ ᱡᱚᱝ ᱠᱟᱛᱮ ᱚᱱᱟ ᱡᱟᱭᱜᱟ ᱨᱮᱫᱚ ᱛᱷᱤᱨᱚᱜ ᱡᱟᱹᱨᱩᱲ ᱠᱟᱱᱟ ᱟᱨ ᱤᱠᱟᱹ ᱠᱟᱭ ᱡᱟᱹᱨᱩᱲ ᱠᱟᱱᱟ ᱟᱨ ᱤᱥᱥᱚᱨ ᱴᱷᱮᱡ ᱱᱚᱣᱟ ᱞᱟᱹᱭ ᱡᱟᱹᱨᱩᱲ ᱠᱟᱱᱟ᱾ ᱟᱫᱚ ᱤᱥᱥᱚᱨ ᱡᱮᱢᱚᱱᱮ ᱢᱮᱱᱮᱫ ᱠᱟᱱ ᱱᱚᱣᱟ ᱯᱟᱴ ᱨᱮ, "ᱤᱧ ᱟᱹᱛ ᱟᱨ ᱚᱠᱛᱮ ᱮᱢᱟᱹᱧ ᱯᱮ", ᱟᱫᱚ ᱤᱥᱥᱚᱨ ᱜᱮ ᱚᱱᱟ ᱫᱚᱭ ᱦᱟᱞᱟ ᱨᱩᱣᱟᱹᱲᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱵᱚᱱ ᱧᱮᱞ ᱠᱮᱭᱟ, ᱵᱟᱭᱵᱮᱞ ᱨᱮᱭᱟᱜ ᱤᱛᱤᱦᱟᱥ ᱠᱚᱵᱚᱱ ᱯᱟᱲᱦᱟᱣ ᱞᱮᱠᱷᱟᱡ, ᱛᱮᱦᱮᱧ ᱤᱥᱥᱚᱨ ᱨᱮᱱ ᱜᱩᱛᱤ ᱠᱟᱹᱢᱲᱤ ᱠᱚ ᱛᱤᱱᱟᱹᱜ ᱠᱚ ᱥᱟᱱᱛᱷᱟᱣ ᱟᱠᱟᱫ ᱠᱚ, ᱤᱥᱥᱚᱨ ᱫᱚ ᱩᱱᱠᱩ ᱵᱤᱨᱩᱫᱷ ᱛᱮᱭ ᱛᱤᱸᱜᱩ ᱟᱠᱟᱱᱟ ᱟᱨ ᱩᱱᱠᱩ ᱡᱤᱛᱟᱹᱣ ᱮ ᱮᱢ ᱟᱠᱟᱫ ᱠᱚᱣᱟ᱾ ᱤᱥᱨᱟᱭᱮᱞ ᱠᱚ ᱟᱭᱢᱟ ᱵᱚᱪᱷᱚᱨ ᱠᱚ ᱥᱟᱱᱛᱷᱟᱣ ᱦᱚᱪᱚ ᱞᱮᱱᱟ, ᱟᱭᱢᱟ ᱵᱚᱪᱷᱚᱨ ᱜᱩᱞᱟᱢ ᱨᱮᱠᱚ ᱛᱟᱦᱮᱱᱟ, ᱯᱷᱤᱨᱳᱱ ᱨᱟᱡᱟᱣᱟᱜ ᱜᱩᱞᱟᱢ ᱨᱮ᱾ ᱟᱹᱰᱤ ᱟᱭᱢᱟ ᱡᱚᱢ ᱧᱩ ᱥᱮᱫ ᱞᱮᱠᱟ ᱛᱮᱠᱚ ᱥᱟᱱᱛᱷᱟᱣ ᱠᱮᱫ ᱠᱚᱣᱟ ᱟᱨ ᱨᱮᱸᱜᱮᱡ ᱛᱮᱠᱚ ᱠᱟᱹᱢᱤ ᱦᱚᱪᱚᱭᱮᱫ ᱠᱚ ᱛᱟᱦᱮᱸᱱᱟ ᱟᱨ ᱠᱚ ᱫᱟᱞᱮᱫ ᱠᱚ ᱛᱟᱦᱮᱸᱱᱟ ᱟᱨ ᱥᱤᱠᱲᱤ ᱠᱟᱠᱚ ᱠᱟᱱ ᱛᱟᱦᱮᱸᱫ ᱠᱚ ᱟᱨ ᱫᱷᱤᱨᱤ ᱨᱟᱹᱯᱩᱫ ᱟᱨ ᱦᱟᱥᱟ ᱞᱟ ᱟᱨ ᱪᱮᱫ ᱠᱚᱪᱚ, ᱪᱮᱫ ᱠᱚᱪᱚ ᱚᱱᱠᱟᱱᱟᱜ ᱟᱭᱢᱟ ᱨᱚᱠᱚᱢᱟᱜ ᱠᱚ ᱠᱟᱹᱢᱤ ᱦᱚᱪᱚᱭᱮᱫ ᱠᱚ ᱛᱟᱦᱮᱸᱱᱟ ᱨᱮᱸᱜᱮᱡ ᱛᱮ, ᱜᱩᱞᱟᱢ ᱠᱚ ᱫᱚᱦᱚ ᱞᱮᱫ ᱠᱚᱣᱟ᱾ ᱪᱮᱫ ᱤᱥᱥᱚᱨ ᱵᱟᱵᱟ ᱩᱱᱠᱩ ᱞᱟᱹᱜᱤᱫ ᱛᱮ ᱵᱟᱭ ᱛᱤᱸᱜᱩᱭᱮᱱᱟ ᱟᱨ ᱵᱟᱭ ᱜᱚᱲᱚᱣᱟᱜ ᱠᱚᱣᱟ? ᱟᱨ ᱚᱱᱟ ᱜᱩᱞᱟᱢ, ᱯᱷᱤᱨᱳᱱᱟᱜ ᱜᱩᱞᱟᱢ ᱠᱷᱚᱡ ᱪᱷᱟᱰᱟᱣ ᱠᱟᱛᱮ ᱢᱤᱥᱤᱨ ᱫᱤᱥᱚᱢ, ᱥᱩᱠ ᱨᱮᱭᱟᱜ ᱫᱤᱥᱚᱢ ᱛᱮ ᱤᱫᱤ ᱠᱮᱫ ᱠᱚᱣᱟ᱾ ᱛᱚᱵᱮ ᱱᱚᱜᱼᱚ ᱱᱚᱝᱠᱟ ᱵᱟᱭᱵᱮᱞ ᱨᱮᱭᱟᱜ ᱟᱨᱦᱚᱸ ᱟᱭᱢᱟ ᱩᱛᱟᱹᱨ ᱡᱩᱫᱤ ᱠᱟᱹᱦᱱᱤ ᱠᱚᱵᱚᱱ ᱧᱮᱞ ᱞᱮᱠᱷᱟᱡ ᱥᱮ ᱥᱟᱹᱨᱤ ᱜᱷᱚᱴᱚᱱᱟ ᱠᱚᱵᱚᱱ ᱛᱮᱦᱮᱧ ᱵᱚᱱ ᱟᱸᱡᱚᱢ ᱞᱮᱠᱷᱟᱡ, ᱧᱮᱞ ᱞᱮᱠᱷᱟᱡ ᱵᱚᱱ, ᱤᱥᱥᱚᱨ ᱵᱟᱵᱟ ᱫᱚ ᱟᱡᱨᱮᱱ ᱜᱤᱫᱽᱨᱟᱹ ᱠᱚ ᱞᱟᱹᱜᱤᱫ ᱮ ᱠᱟᱹᱢᱤ ᱟᱠᱟᱫᱼᱟ᱾ ᱡᱳᱥᱮᱯ ᱢᱮᱱᱛᱮ ᱚᱠᱚᱭ ᱢᱤᱫᱴᱮᱡ ᱜᱩᱞᱟᱢᱮ ᱛᱟᱦᱮᱸ ᱠᱟᱱ ᱤᱥᱥᱚᱨ ᱨᱮᱱ, ᱩᱱᱤ ᱫᱚ ᱟᱡᱨᱮᱱ ᱵᱚᱭᱦᱟ ᱠᱚᱠᱚ ᱟᱹᱠᱷᱨᱤᱧ ᱠᱮᱫᱮᱭᱟ ᱟᱨ ᱠᱚ ᱫᱟᱞ ᱠᱮᱫᱮᱭᱟ, ᱠᱩᱧ ᱨᱮᱠᱚ ᱜᱤᱰᱤ ᱠᱮᱫᱮᱭᱟ, ᱟᱨᱦᱚᱸ ᱪᱮᱫ ᱪᱚᱠᱚ ᱦᱩᱫᱤᱥ ᱠᱮᱫᱟ, "ᱫᱮᱞᱟ ᱱᱩᱭ ᱫᱚᱵᱚᱱ ᱟᱹᱠᱷᱨᱤᱧ ᱠᱟᱭ ᱜᱮ, ᱯᱚᱭᱥᱟ ᱦᱩᱭᱩᱜᱼᱟ, ᱚᱱᱟ ᱯᱚᱭᱥᱟ ᱵᱚᱱ ᱦᱟᱹᱴᱤᱧ ᱡᱚᱝᱟ ᱟᱵᱚ᱾" ᱟᱨ ᱩᱱᱤ ᱫᱚ ᱢᱤᱥᱨ ᱫᱤᱥᱚᱢ ᱛᱮ ᱪᱟᱞᱟᱜ ᱠᱟᱱ ᱩᱱᱠᱩ ᱵᱮᱯᱟᱨᱤ ᱴᱷᱮᱡ ᱠᱚ ᱟᱹᱠᱷᱨᱤᱧ ᱠᱮᱫᱮᱭᱟ᱾ ᱟᱨ ᱚᱱᱟ ᱫᱤᱥᱚᱢ ᱨᱮ ᱥᱟᱹᱨᱤᱜᱮ ᱥᱮᱱ ᱠᱟᱛᱮ ᱜᱩᱞᱟᱢᱤ ᱨᱮᱜᱮᱭ ᱛᱟᱦᱮᱸᱭᱮᱱᱟ ᱢᱤᱫᱴᱮᱡ ᱠᱤᱥᱟᱹᱬ ᱴᱷᱮᱡ ᱡᱳᱥᱮᱯ ᱦᱚᱸ᱾ ᱟᱨ ᱚᱱᱟ ᱫᱤᱥᱚᱢ ᱨᱮ ᱤᱥᱥᱚᱨ ᱵᱟᱵᱟᱣᱟᱜ ᱫᱟᱭᱟ ᱩᱱᱤᱭᱟᱜ ᱵᱩᱫᱽᱫᱷᱤ ᱨᱮ, ᱩᱱᱤᱭᱟᱜ ᱫᱤᱢᱟᱜᱽ ᱨᱮᱭ ᱠᱟᱹᱢᱤ ᱠᱮᱫᱟ ᱟᱨ ᱠᱩᱠᱢᱩ ᱨᱮᱭᱟᱜ ᱵᱷᱮᱫ ᱠᱚᱭ ᱵᱷᱟᱸᱜᱟᱣ ᱠᱮᱫᱟ᱾ ᱟᱨ ᱚᱱᱠᱟ ᱥᱮᱫ ᱞᱮᱠᱟᱛᱮ ᱚᱸᱰᱮ ᱥᱟᱹᱵᱤᱛ ᱮᱱᱟ ᱵᱚᱞᱮ ᱤᱥᱥᱚᱨᱟᱜ ᱫᱟᱭᱟ ᱢᱤᱫᱴᱮᱡ ᱱᱩᱭ ᱨᱮ ᱢᱮᱱᱟᱜᱼᱟ᱾ ᱟᱨ ᱚᱱᱟ ᱫᱤᱥᱚᱢ ᱨᱮᱱ ᱪᱟᱞᱟᱣ ᱵᱮᱱᱟᱣᱤᱡ ᱯᱨᱚᱫᱷᱟᱱ ᱢᱚᱱᱛᱨᱤ ᱦᱩᱭᱱᱟ᱾ ᱟᱨ ᱚᱱᱠᱟ ᱞᱮᱠᱟᱛᱮ ᱟᱹᱰᱤ ᱢᱟᱨᱟᱝ ᱦᱚᱲᱮ ᱦᱩᱭᱱᱟ᱾ ᱟᱨ ᱢᱤᱫ ᱫᱤᱱ ᱱᱚᱝᱠᱟᱱ ᱥᱚᱢᱚᱭ ᱟᱨ ᱚᱠᱛᱮ ᱦᱮᱡ ᱮᱱᱟ, ᱟᱡᱨᱮᱱ ᱵᱚᱭᱦᱟ ᱠᱚ ᱟᱠᱚᱣᱟᱜ ᱫᱤᱥᱚᱢ ᱨᱮ ᱟᱹᱰᱤ ᱟᱠᱟᱞ ᱦᱩᱭᱱᱟ ᱟᱨ ᱡᱚᱢᱟᱜ ᱠᱚᱭ ᱞᱟᱹᱜᱤᱫ ᱡᱳᱥᱮᱯ ᱴᱷᱮᱡ ᱠᱚ ᱦᱮᱡ ᱞᱮᱱᱟ᱾ ᱛᱚᱵᱮ ᱪᱮᱫ ᱞᱮᱠᱟᱱᱟᱜ ᱚᱠᱛᱮ ᱦᱮᱡ ᱯᱟᱲᱟᱜ ᱠᱟᱱᱟ? ᱛᱚᱵᱮ ᱪᱮᱫ ᱞᱮᱠᱟᱱᱟᱜ ᱚᱠᱛᱮ ᱦᱮᱡ ᱯᱟᱲᱟᱣᱱᱟ ᱟᱡᱨᱮᱱ ᱵᱚᱭᱦᱟ ᱠᱚᱣᱟᱜ ᱩᱱᱤ ᱴᱷᱮᱡ ᱡᱚᱢ ᱠᱚᱭ ᱠᱚ ᱦᱮᱡ ᱠᱟᱱᱟ? ᱛᱚᱵᱮ ᱱᱚᱣᱟ ᱠᱚᱫᱚ ᱚᱠᱚᱭ ᱦᱚᱛᱮ ᱛᱮ ᱦᱩᱭᱱᱟ? ᱤᱥᱥᱚᱨ ᱵᱟᱵᱟᱭ ᱞᱟᱹᱲᱦᱟᱹᱭᱱᱟ᱾ ᱚᱠᱚᱭ ᱞᱟᱹᱜᱤᱫ? ᱡᱳᱥᱮᱯ ᱞᱟᱹᱜᱤᱫ, ᱟᱡᱨᱮᱱ ᱵᱚᱭᱦᱟ ᱠᱚ ᱛᱟᱠᱚ ᱛᱩᱞᱩᱡ᱾ ᱟᱨ ᱥᱟᱹᱨᱤᱜᱮ ᱩᱱᱠᱩᱣᱟᱜ ᱚᱵᱚᱥᱛᱟ ᱟᱹᱰᱤ ᱵᱟᱹᱲᱤᱡ ᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱚᱱᱟ ᱤᱭᱟᱹᱛᱮ ᱛᱮᱦᱮᱧ ᱟᱵᱚ ᱞᱟᱹᱜᱤᱫ ᱡᱟᱦᱟᱸᱭ ᱵᱟᱹᱲᱤᱡᱟᱜ ᱠᱚ ᱠᱟᱹᱢᱤᱭᱮᱫ ᱠᱟᱱ ᱠᱷᱟᱡ ᱵᱟᱵᱚᱱ ᱦᱟᱞᱟ ᱨᱩᱣᱟᱹᱲᱟ, ᱵᱟᱝ ᱫᱚ ᱨᱩᱦᱮᱫ ᱠᱟᱛᱮ, ᱵᱟᱝ ᱫᱚ ᱫᱟᱞ ᱠᱟᱛᱮ, ᱢᱮᱱᱠᱷᱟᱱ ᱟᱵᱚ ᱫᱚ ᱡᱟᱹᱨᱩᱲ ᱠᱟᱱᱟ ᱵᱚᱱ ᱠᱚᱭ ᱡᱚᱝᱟ᱾ ᱟᱢᱟᱜ ᱚᱲᱟᱜ ᱛᱮ, ᱨᱩᱢ ᱛᱮ ᱪᱟᱞᱟᱜ ᱢᱮ, ᱟᱢᱟᱜ ᱠᱩᱴᱨᱤ ᱛᱮ ᱪᱟᱞᱟᱜ ᱢᱮ, ᱟᱨ ᱥᱤᱧ ᱯᱚᱴᱚᱢ ᱠᱟᱛᱮ ᱤᱠᱷᱲᱩᱢ ᱠᱟᱛᱮ ᱤᱥᱥᱚᱨ ᱴᱷᱮᱡ ᱱᱮᱦᱚᱨᱚᱜ ᱢᱮ, ᱤᱥᱥᱚᱨ ᱴᱷᱮᱡ ᱨᱟᱜᱽ ᱢᱮ, ᱞᱟᱹᱭᱟᱭ ᱢᱮ, ᱚᱠᱚᱭ ᱟᱢ ᱞᱟᱹᱜᱤᱫ ᱵᱟᱹᱲᱤᱡᱟᱜ ᱠᱟᱹᱢᱤ ᱠᱮᱫ, ᱩᱱᱤ ᱫᱚ ᱢᱟ ᱤᱠᱟᱹ ᱠᱟᱭ ᱢᱮ᱾ ᱟᱵᱚᱨᱮᱱ ᱯᱨᱚᱵᱷᱩ ᱡᱤᱥᱩ ᱢᱟᱹᱥᱤ ᱴᱷᱮᱡ ᱠᱷᱚᱡ ᱦᱚᱸ ᱱᱚᱣᱟ ᱜᱮᱵᱚᱱ ᱪᱮᱫ ᱫᱟ᱾ ᱠᱨᱩᱥ ᱠᱟᱴ ᱨᱮ ᱪᱮᱛᱟᱱ ᱠᱷᱚᱡ ᱮ ᱢᱮᱱ ᱞᱮᱫᱟ, ᱢᱮᱱᱫᱟ, "ᱮ ᱵᱟᱵᱟ, ᱤᱠᱟᱹ ᱠᱟᱠᱚ ᱢᱮ, ᱮᱱᱛᱮᱫ ᱵᱟᱠᱚ ᱵᱟᱲᱟᱭᱟ ᱪᱮᱫ ᱠᱚ ᱪᱤᱠᱟᱭᱮᱫᱟ᱾" ᱱᱩᱱ ᱢᱟᱨᱟᱝ ᱫᱩᱞᱟᱹᱲ ᱛᱮᱦᱮᱧ ᱟᱵᱚ ᱢᱟᱹᱥᱤ ᱡᱤᱭᱚᱱ ᱨᱮ ᱢᱮᱱᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱠᱚ ᱪᱟᱹᱞᱤ ᱪᱚᱞᱚᱱ ᱟᱵᱚ ᱵᱚᱱ ᱟᱯᱱᱟᱨ ᱡᱚᱝ᱾ ᱪᱮᱫᱟᱜ ᱛᱮ ᱤᱥᱥᱚᱨᱟᱜ ᱫᱩᱞᱟᱹᱲ ᱛᱮᱫᱚ ᱟᱹᱰᱤ ᱢᱟᱨᱟᱝ ᱜᱮᱭᱟ᱾ ᱚᱱᱟ ᱤᱭᱟᱹᱛᱮ ᱛᱮᱦᱮᱧ ᱟᱵᱚ ᱞᱟᱹᱜᱤᱫ ᱡᱟᱦᱟᱸᱭ ᱡᱟᱦᱟᱱᱟᱜ ᱵᱟᱹᱲᱤᱡ ᱮᱫ ᱠᱟᱱ ᱠᱷᱟᱡ, ᱩᱱᱠᱩ ᱫᱚ ᱤᱥᱥᱚᱨ ᱴᱷᱮᱡ ᱵᱚᱱ ᱡᱤᱢᱟᱹ ᱠᱟᱠᱚᱣᱟ᱾ ᱤᱥᱥᱚᱨ ᱴᱷᱮᱡ ᱵᱚᱱ ᱡᱤᱢᱟᱹ ᱠᱚᱣᱟ ᱟᱨ ᱤᱥᱥᱚᱨ ᱜᱮ ᱚᱱᱟ ᱵᱟᱹᱲᱤᱡᱟᱜ ᱨᱮᱭᱟᱜ ᱮ ᱦᱟᱞᱟ ᱨᱩᱣᱟᱹᱲᱟ᱾ ᱱᱚᱣᱟ ᱫᱚ ᱠᱷᱟᱹᱴᱤ ᱜᱮ ᱟᱢ ᱵᱟᱲᱟᱭ ᱠᱟᱜ ᱢᱮ ᱛᱮᱦᱮᱧ ᱠᱷᱚᱱ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ, ᱢᱟ ᱟᱯᱮ ᱡᱚᱛᱚ ᱜᱷᱟᱨᱚᱸᱡᱽ ᱨᱮᱱ ᱠᱚ ᱜᱚᱲᱚ ᱟᱨᱮ ᱵᱷᱚᱨ ᱯᱮ ᱢᱟ᱾ ᱟᱹᱰᱤ ᱟᱸᱥ ᱠᱟᱛᱮ ᱛᱮᱦᱮᱧ ᱱᱚᱣᱟ ᱵᱷᱤᱰᱤᱭᱳ ᱠᱚᱯᱮ ᱧᱮᱞ ᱮᱫᱟ, ᱟᱨ ᱫᱩᱠ ᱛᱟᱠᱞᱤᱯ ᱛᱟᱦᱮᱱ ᱠᱟᱱ ᱜᱮᱭᱟ ᱟᱯᱮᱭᱟᱜ ᱜᱷᱟᱨᱚᱸᱡᱽ ᱨᱮ, ᱢᱮᱱᱠᱷᱟᱱ ᱢᱤᱫᱴᱮᱱ ᱟᱢ ᱟᱹᱰᱤ ᱜᱮᱢ ᱟᱸᱥ ᱠᱟᱱᱟ, ᱛᱮᱦᱮᱧ ᱤᱥᱥᱚᱨᱟᱜ ᱠᱟᱛᱷᱟ ᱤᱧᱤᱧ ᱧᱮᱞ ᱞᱮᱠᱷᱟᱱ ᱤᱧᱟᱹᱜ ᱡᱤᱭᱚᱱ ᱨᱮ ᱵᱚᱫᱚᱞ ᱦᱤᱡᱩᱜᱼᱟ᱾ ᱱᱚᱝᱠᱟ ᱛᱮᱦᱮᱧ ᱤᱥᱥᱚᱨ ᱟᱭᱟᱜ ᱠᱟᱛᱷᱟ ᱥᱮᱫ ᱞᱮᱠᱟᱛᱮᱭ ᱢᱮᱱᱫᱟ᱾ ᱟᱫᱚ ᱢᱟ ᱟᱹᱰᱤ ᱟᱸᱥ ᱠᱟᱛᱮ ᱩᱱᱤᱭᱟᱜ ᱠᱟᱛᱷᱟ ᱠᱚ ᱯᱟᱲᱦᱟᱣ ᱢᱮ, ᱟᱢ ᱢᱚᱛᱚᱡ ᱨᱮ ᱠᱚᱭ ᱡᱚᱝ ᱢᱮ, ᱟᱨ ᱟᱢᱟᱜ ᱵᱮᱠᱛᱤᱜᱚᱛ ᱡᱤᱭᱚᱱ ᱚᱠᱟ ᱠᱟᱱ ᱛᱟᱢ, ᱪᱟᱦᱮ ᱫᱚ ᱱᱟᱪᱟᱨ ᱛᱮ ᱯᱮᱨᱮᱡ ᱠᱟᱱ, ᱪᱟᱦᱮ ᱫᱚ ᱨᱮᱸᱜᱮᱡ ᱛᱮᱛᱟᱝ ᱛᱮ ᱯᱮᱨᱮᱡ ᱠᱟᱱ, ᱚᱱᱟ ᱟᱢ ᱤᱥᱥᱚᱨ ᱨᱮ ᱡᱤᱢᱟᱹᱭ ᱢᱮ᱾ ᱟᱞᱮᱭᱟᱜ ᱴᱤᱢ ᱛᱩᱞᱩᱡ ᱱᱚᱜᱼᱚᱭ ᱥᱚᱢᱯᱚᱨᱠ ᱥᱟᱱᱟᱭᱮᱫ ᱢᱮ ᱠᱷᱟᱡ, ᱟᱨ ᱱᱮᱦᱚᱨ ᱥᱟᱱᱟᱭᱮᱫ ᱢᱮ ᱠᱷᱟᱡ, ᱠᱚᱭ ᱡᱚᱝ ᱨᱤᱠᱩᱭᱮᱥᱴ ᱫᱚᱦᱚ ᱥᱟᱱᱟᱭᱮᱫ ᱢᱮ ᱠᱷᱟᱡ, ᱱᱚᱜᱼᱚᱭ ᱪᱚᱴ ᱨᱮ ᱧᱮᱞᱚᱜ ᱠᱟᱱ ᱱᱚᱣᱟ ᱱᱚᱢᱵᱚᱨ ᱨᱮ ᱢᱟ ᱟᱢ ᱦᱚᱸ ᱥᱚᱢᱯᱚᱨᱠ ᱢᱮ᱾ ᱟᱞᱮ ᱟᱢ ᱞᱟᱹᱜᱤᱫ ᱞᱮ ᱠᱚᱭ ᱡᱚᱝᱟ᱾ ᱟᱨ ᱡᱮᱢᱚᱱ ᱤᱥᱥᱚᱨ ᱵᱟᱵᱟ ᱫᱚ ᱟᱢᱟᱜ ᱜᱷᱟᱨᱚᱸᱡᱽ ᱨᱮ ᱛᱟᱦᱮᱱ, ᱟᱯᱮ ᱛᱩᱞᱩᱡ ᱮ ᱛᱟᱦᱮᱱ, ᱟᱨ ᱢᱤᱫᱴᱮᱡ ᱵᱟᱧᱪᱟᱣ ᱠᱟᱛᱮ ᱢᱤᱫᱴᱮᱡ ᱜᱩᱦᱟᱣᱟᱱᱟᱜ ᱡᱤᱭᱚᱱ ᱦᱩᱭᱩᱜ ᱛᱟᱢ ᱟᱢᱟᱜ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ, ᱟᱨ ᱚᱱᱟ ᱵᱷᱤᱰᱤᱭᱳ ᱨᱮᱭᱟᱜ ᱠᱟᱛᱷᱟ ᱦᱚᱛᱮ ᱛᱮᱵᱚᱱ ᱪᱮᱫᱟ ᱤᱥᱥᱚᱨᱟᱜ ᱠᱟᱛᱷᱟ ᱠᱚ, ᱟᱨ ᱚᱱᱟ ᱫᱚ ᱟᱵᱚᱣᱟᱜ ᱡᱤᱭᱚᱱ ᱞᱟᱹᱜᱤᱫ ᱢᱤᱫᱴᱮᱡ ᱵᱟᱧᱪᱟᱣ ᱨᱮᱭᱟᱜ ᱟᱫᱷᱟᱨ ᱡᱮᱢᱚᱱ ᱦᱩᱭᱩᱜ᱾ ᱛᱚᱵᱮ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱨ ᱢᱤᱫ ᱫᱚᱢ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱠᱷᱟᱹᱱᱫᱽᱨᱤᱧ ᱫᱩᱞᱟᱹᱲ ᱛᱮ ᱡᱤᱥᱩ ᱢᱟᱨᱟᱝ, ᱡᱟᱭ ᱢᱟᱹᱥᱤ ᱠᱤ᱾